ᱥᱟᱱᱛᱟᱲ ᱡᱟᱹᱛᱤ ᱨᱮᱱ ᱵᱚᱸᱜᱟ ᱠᱚᱫᱚ ᱡᱚᱡᱚᱢ ᱠᱚ ᱵᱟᱰᱟᱭᱟ, ᱵᱷᱟᱜᱮ ᱫᱚ ᱵᱟᱠᱚ ᱵᱟᱰᱟᱭᱟ᱾ ᱢᱮᱱᱫᱚ ᱟᱵᱚ ᱥᱟᱱᱛᱟᱲ ᱥᱚᱢᱟᱡᱽ ᱨᱮᱱ ᱵᱚᱸᱜᱟ ᱠᱚᱫᱚ ᱦᱚᱲ ᱠᱚ ᱡᱚᱢ ᱠᱚᱣᱟ᱾ ᱡᱚᱦᱟᱨ ᱜᱮ ᱥᱟᱱᱟᱢ ᱠᱚ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱨ ᱟᱯᱮ ᱥᱟᱱᱟᱢ ᱧᱮᱧᱮᱞ ᱠᱚ ᱟᱛᱟᱝ ᱫᱟᱨᱟᱢ ᱢᱮᱱᱟᱜᱼᱟ ᱡᱤᱥᱩ ᱨᱮ ᱵᱟᱧᱪᱟᱣ ᱤᱭᱩᱴᱩᱵᱽ ᱪᱮᱱᱮᱞ ᱨᱮ᱾ ᱛᱚ ᱛᱮᱦᱮᱧ ᱫᱚ ᱟᱵᱚ ᱵᱚᱱ ᱜᱟᱞᱢᱟᱨᱟᱜᱼᱟ ᱢᱤᱫᱴᱮᱡ ᱵᱤᱥᱚᱭ ᱨᱮ, ᱟᱨ ᱚᱱᱟ ᱵᱤᱥᱚᱭ ᱫᱚ ᱟᱵᱚ ᱵᱚᱱ ᱧᱟᱢ ᱫᱟᱲᱮᱭᱟᱜᱼᱟ ᱴᱨᱮᱱᱰ ᱚᱯᱷ ᱥᱟᱱᱛᱟᱲ ᱤᱭᱩᱴᱩᱵᱽ ᱪᱮᱱᱮᱞ ᱠᱷᱚᱱ, ᱡᱟᱦᱟᱸ ᱪᱟᱞᱟᱣ ᱠᱟᱛᱮ ᱚᱱᱟ ᱪᱮᱱᱮᱞ ᱯᱮ ᱧᱮᱞ ᱫᱟᱲᱮᱭᱟᱜᱼᱟ ᱥᱮ ᱯᱮ ᱥᱟᱵᱥᱠᱨᱟᱭᱤᱵ ᱫᱟᱲᱮᱭᱟᱜᱼᱟ᱾ ᱟᱨ ᱚᱸᱰᱮ ᱱᱚᱣᱟ ᱜᱮᱵᱚᱱ ᱧᱟᱢ ᱫᱟᱲᱮᱭᱟᱜᱼᱟ ᱡᱮ ᱢᱤᱫᱴᱮᱡ ᱯᱨᱳᱜᱨᱟᱢ ᱨᱮ ᱢᱟᱹᱭᱡᱩ ᱠᱚ ᱥᱮ ᱟᱵᱚ ᱜᱚᱜᱚ ᱦᱚᱲ ᱠᱚ ᱠᱚ ᱮᱱᱮᱡᱚᱜ ᱠᱟᱱ ᱛᱟᱦᱮᱸᱜᱼᱟ ᱥᱮ ᱠᱚ ᱥᱮᱨᱮᱧᱮᱫ ᱠᱟᱱ ᱛᱟᱦᱮᱸᱜᱼᱟ, ᱟᱨ ᱩᱱᱠᱩ ᱪᱮᱛᱟᱱ ᱨᱮ ᱪᱮᱫ ᱮ ᱨᱚᱲ ᱠᱟᱫᱟ ᱥᱮ ᱪᱮᱫ ᱮ ᱢᱮᱱ ᱠᱟᱜᱼᱟ, ᱟᱭᱟᱜ ᱚᱯᱤᱱᱤᱭᱚᱱ ᱪᱮᱫ ᱦᱩᱭ ᱠᱟᱱᱟ, ᱚᱱᱟ ᱟᱵᱚ ᱵᱚᱱ ᱧᱮᱞᱟ᱾ ᱛᱚ ᱢᱟᱲᱟᱝ ᱨᱮ ᱫᱮᱞᱟ ᱚᱱᱟ ᱵᱷᱤᱰᱤᱭᱳ ᱵᱚᱱ ᱧᱮᱞ ᱞᱟᱹᱜᱤᱫ, ᱚᱠᱟᱴᱟᱜ ᱵᱷᱤᱰᱤᱭᱳᱭ ᱟᱯᱞᱳᱰ ᱠᱟᱜᱼᱟ ᱥᱮ ᱚᱠᱟᱴᱟᱜ ᱵᱷᱤᱰᱤᱭᱳᱭ ᱟᱹᱜᱩ ᱟᱠᱟᱫ, ᱚᱱᱟ ᱵᱷᱤᱰᱤᱭᱳ ᱵᱚᱱ ᱧᱮᱞᱟ᱾ ᱟᱨ ᱚᱱᱟ ᱛᱟᱭᱱᱚᱢ ᱛᱮ ᱩᱱᱤ ᱪᱮᱫ ᱮ ᱢᱮᱱᱫᱟ ᱥᱮ ᱪᱮᱫ ᱮ ᱨᱚᱲ ᱦᱚᱪᱚ ᱟᱠᱟᱫᱼᱟ ᱥᱮ ᱪᱮᱫ ᱮ ᱨᱚᱲ ᱠᱟᱜᱼᱟ, ᱚᱱᱟ ᱵᱚᱱ ᱟᱸᱡᱚᱢ ᱛᱟᱭᱟ ᱟᱨ ᱟᱵᱚ ᱦᱚᱸ ᱛᱷᱚᱲᱟ ᱠᱟᱛᱷᱟ ᱵᱚᱱ ᱨᱚᱲᱟ᱾ ᱛᱮᱦᱮᱧᱟᱜ ᱵᱷᱤᱰᱤᱭᱳᱥ ᱫᱚ ᱟᱵᱚ ᱵᱚᱱ ᱰᱤᱥᱠᱟᱥᱟ ᱥᱳᱥᱟᱞ ᱢᱤᱰᱤᱭᱟ ᱨᱮ ᱢᱤᱫᱴᱟᱝ ᱵᱷᱤᱰᱤᱭᱳᱥ ᱵᱷᱟᱭᱨᱟᱞ ᱟᱠᱟᱱᱟ, ᱡᱟᱦᱟᱸ ᱵᱷᱤᱰᱤᱭᱳᱥ ᱫᱚ ᱧᱮᱞᱚᱜ ᱠᱟᱱᱟ ᱟᱵᱚ ᱜᱟᱛᱟᱠ ᱨᱮᱱ ᱜᱮ ᱠᱤᱪᱷᱩ ᱜᱟᱱ ᱚᱥᱤᱠᱠᱷᱤᱛᱚ ᱢᱟᱹᱱᱢᱤ ᱥᱮ ᱛᱤᱨᱞᱟᱹ ᱦᱚᱯᱚᱱ ᱠᱚ ᱢᱤᱫᱴᱟᱝ ᱥᱴᱮᱡᱽ ᱪᱮᱛᱟᱱ ᱨᱮ ᱯᱨᱳᱜᱨᱟᱢ ᱫᱟᱠᱚ ᱟᱨ ᱚᱱᱟ ᱯᱨᱳᱜᱨᱟᱢ ᱨᱮ ᱥᱮᱨᱮᱧ ᱮᱫᱟ ᱠᱚ ᱡᱮ ᱵᱟᱝᱢᱟ ᱟᱵᱚ ᱥᱟᱱᱛᱟᱲ ᱡᱟᱹᱛᱤ ᱨᱮᱱ ᱵᱚᱸᱜᱟ ᱠᱚᱫᱚ ᱡᱚᱡᱚᱢ ᱠᱚ ᱵᱟᱰᱟᱭᱟ, ᱵᱷᱟᱜᱮ ᱫᱚ ᱵᱟᱠᱚ ᱵᱟᱰᱟᱭᱟ᱾ ᱢᱮᱱᱫᱚ ᱟᱵᱚ ᱥᱟᱱᱛᱟᱲ ᱥᱚᱢᱟᱡᱽ ᱨᱮᱱ ᱵᱚᱸᱜᱟ ᱠᱚᱫᱚ ᱦᱚᱲ ᱠᱚ ᱡᱚᱢ ᱠᱚᱣᱟ, ᱟᱵᱚ ᱥᱟᱱᱛᱟᱲ ᱥᱚᱢᱟᱡᱽ ᱨᱮᱱ ᱵᱚᱸᱜᱟ ᱠᱚᱫᱚ ᱦᱚᱲ ᱵᱷᱟᱜᱮ ᱫᱚ ᱵᱟᱝᱠᱚ ᱵᱟᱰᱟᱭᱟ᱾ ᱱᱚᱝᱠᱟ ᱜᱮ ᱱᱚᱣᱟ ᱵᱷᱤᱰᱤᱭᱳ ᱨᱮᱠᱚ ᱥᱮᱨᱮᱧᱮᱜᱼᱟ ᱥᱮ ᱱᱚᱣᱟ ᱥᱴᱮᱡᱽ ᱯᱨᱳᱜᱨᱟᱢ ᱨᱮ ᱱᱚᱝᱠᱟᱱᱟᱜ ᱯᱨᱳᱜᱨᱟᱢ ᱜᱮ ᱧᱮᱞᱚᱜ ᱠᱟᱱᱟ᱾ ᱪᱚᱞᱚ ᱛᱚᱵᱮ ᱚᱱᱟ ᱵᱷᱤᱰᱤᱭᱳ ᱠᱞᱤᱯ ᱵᱚᱱ ᱧᱮᱞ ᱞᱮᱜᱮ, ᱚᱱᱟ ᱯᱚᱨᱮ ᱵᱚᱱ ᱦᱤᱡᱩᱜᱼᱟ ᱱᱚᱣᱟ ᱵᱷᱤᱰᱤᱭᱳᱥ ᱨᱮ᱾ ᱛᱚ ᱱᱚᱰᱮ ᱚᱱᱟ ᱥᱮᱨᱮᱧ ᱨᱮᱭᱟᱜ ᱢᱚᱛᱞᱚᱵ, ᱚᱠᱟ ᱫᱚ ᱩᱱᱠᱩ ᱜᱚᱜᱚ ᱦᱚᱲ ᱠᱚ ᱥᱮᱨᱮᱧ ᱠᱟᱜ, ᱮᱱᱮᱡ ᱠᱟᱱ ᱠᱚ, ᱨᱟᱹᱥᱠᱟᱹᱣ ᱠᱟᱱ ᱠᱚ, ᱚᱱᱟ ᱥᱮᱨᱮᱧ ᱨᱮᱭᱟᱜ ᱢᱚᱛᱞᱚᱵ ᱱᱩᱭ ᱫᱚ ᱪᱮᱫ ᱮ ᱩᱰᱩᱠ ᱠᱮᱫᱟ ᱡᱮ ᱥᱟᱱᱛᱟᱞ ᱨᱮᱱ ᱵᱚᱸᱜᱟ ᱠᱚ, ᱟᱵᱚ ᱥᱟᱱᱛᱟᱞ ᱥᱚᱢᱟᱡᱽ ᱨᱮᱱ, ᱥᱟᱱᱛᱟᱞ ᱡᱟᱹᱛ ᱨᱮᱱ ᱵᱚᱸᱜᱟ ᱫᱚ ᱵᱚᱞᱮ ᱠᱚ ᱡᱚᱡᱚᱢ ᱜᱮᱭᱟ, ᱚᱱᱠᱟ ᱠᱚ ᱥᱮᱨᱮᱧ ᱦᱚᱪᱚ ᱠᱟᱜᱼᱟ ᱢᱮᱱ ᱠᱟᱛᱮ ᱩᱱᱤ ᱫᱚᱭ ᱢᱮᱱᱫᱟ᱾ ᱢᱮᱱᱠᱷᱟᱱ ᱚᱸᱰᱮ ᱟᱵᱚ ᱵᱚᱱ ᱟᱸᱡᱚᱢ ᱫᱟᱲᱮᱭᱟᱜ ᱠᱟᱱᱟ ᱥᱮ ᱚᱱᱟ ᱥᱮᱨᱮᱧ ᱨᱮᱵᱚᱱ ᱟᱸᱡᱚᱢ ᱫᱟᱲᱮᱭᱟᱜ ᱠᱟᱱᱟ, ᱚᱸᱰᱮ ᱢᱤᱫᱴᱮᱡ ᱥᱚᱵᱫᱚ ᱦᱚᱸ ᱥᱟᱱᱛᱟᱞ ᱢᱮᱱ ᱠᱟᱛᱮ ᱥᱮ ᱥᱟᱱᱛᱟᱞ ᱥᱚᱢᱟᱡᱽ ᱢᱮᱱ ᱠᱟᱛᱮ ᱫᱚ ᱵᱟᱝ ᱩᱞᱞᱮᱠᱷ ᱠᱟᱱᱟ ᱥᱮ ᱵᱟᱝ ᱨᱚᱲ ᱠᱟᱱᱟ᱾ ᱪᱮᱫᱟᱜ ᱥᱮ ᱩᱱᱠᱩ ᱫᱚᱠᱚ ᱥᱮᱨᱮᱧ ᱠᱟᱜᱼᱟ, ᱥᱮᱨᱮᱧ ᱠᱟᱜ ᱠᱚ, ᱢᱮᱱᱠᱷᱟᱱ ᱚᱸᱰᱮ ᱵᱟᱠᱚ ᱢᱮᱱ ᱠᱟᱜᱼᱟ ᱡᱮ ᱥᱟᱱᱛᱟᱞ ᱥᱚᱢᱟᱡᱽ ᱨᱮᱱ ᱵᱚᱸᱜᱟ ᱫᱚᱠᱚ ᱡᱚᱡᱚᱢ ᱜᱮᱭᱟ ᱢᱮᱱ ᱠᱟᱛᱮ᱾ ᱚᱱᱟ ᱫᱚ ᱵᱟᱝ ᱠᱚ ᱥᱮᱨᱮᱧ ᱠᱟᱜᱼᱟ, ᱵᱟᱵᱚᱱ ᱟᱸᱡᱚᱢ ᱫᱟᱲᱮᱭᱟᱜ ᱠᱟᱱᱟ ᱥᱮ ᱵᱟᱵᱚᱱ ᱧᱮᱞ ᱞᱮᱫᱟ᱾ ᱟᱨ ᱚᱱᱟ ᱤᱭᱟᱹ ᱛᱮᱜᱮ ᱯᱷᱮᱥᱵᱩᱠ ᱯᱮᱡᱽ ᱨᱮ ᱱᱚᱣᱟ ᱜᱤᱧ ᱢᱮᱱ ᱞᱮᱫᱟ ᱡᱮ ᱚᱠᱚᱨ ᱚᱱᱟ ᱨᱮᱢᱟ ᱵᱟᱪᱚᱝ ᱠᱚ ᱨᱚᱲ ᱟᱠᱟᱫ ᱡᱮ ᱟᱵᱚ ᱥᱟᱱᱛᱟᱲ ᱥᱚᱢᱟᱡᱽ ᱨᱮᱱ ᱵᱚᱸᱜᱟ ᱫᱚᱠᱚ ᱡᱚᱡᱚᱢᱟ ᱢᱮᱱ ᱠᱟᱛᱮ, ᱚᱱᱟ ᱢᱟ ᱵᱟᱠᱚ ᱥᱮᱨᱮᱧ ᱦᱚᱪᱚ ᱠᱚᱣᱟ ᱥᱮ ᱚᱱᱟ ᱢᱟ ᱵᱟᱹᱧ ᱟᱸᱡᱚᱢ ᱞᱮᱫ, ᱚᱱᱟᱜᱤᱧ ᱢᱮᱱ ᱞᱮᱫᱟ᱾ ᱢᱮᱱᱠᱷᱟᱱ ᱩᱱᱤ ᱪᱮᱫ ᱮ ᱨᱤᱯᱞᱟᱭ ᱞᱮᱫᱟ ᱚᱱᱟ ᱵᱚᱱ ᱧᱮᱞ ᱛᱟᱭᱟ᱾ ᱤᱧᱟᱹᱜ ᱠᱚᱢᱮᱱᱴ ᱩᱱᱤᱭᱟᱜ ᱯᱳᱥᱴ ᱨᱮ, ᱩᱱᱠᱩ ᱚᱠᱟ ᱴᱷᱮᱱ ᱠᱚ ᱨᱚᱲ ᱦᱚᱪᱚ ᱟᱠᱟᱫᱼᱟ ᱥᱮ ᱠᱚ ᱥᱮᱨᱮᱧ ᱦᱚᱪᱚ ᱟᱠᱟᱫᱼᱟ ᱡᱮ ᱥᱟᱱᱛᱟᱲ ᱨᱮᱱ ᱵᱚᱸᱜᱟ ᱠᱚ ᱧᱩᱢ ᱠᱟᱜ ᱠᱚᱣᱟ? ᱥᱮᱨᱮᱧ ᱨᱮᱫᱚ ᱵᱟᱝ ᱪᱚ ᱟᱸᱡᱚᱢ ᱞᱮᱱ ᱥᱟᱱᱛᱟᱲ ᱨᱮᱱ ᱵᱚᱸᱜᱟ ᱫᱚᱠᱚ ᱡᱚᱡᱚᱢᱟ ᱢᱮᱱᱛᱮ᱾ ᱩᱱᱤᱭᱟᱜ ᱨᱤᱯᱞᱟᱭ ᱵᱚᱱ ᱧᱮᱞᱟ᱾ ᱥᱟᱞᱟ ᱠᱷᱨᱤᱥᱴᱟᱱ ᱮᱝᱲᱟ᱾ ᱟᱨ ᱤᱱᱟᱹ ᱯᱚᱨᱮ ᱟᱨᱦᱚᱸ ᱪᱮᱫ ᱱᱚᱢᱵᱚᱨᱮ ᱠᱚᱭ ᱠᱤᱫᱤᱧᱟ, ᱯᱷᱳᱱ ᱱᱚᱢᱵᱚᱨᱮ ᱠᱚᱭ ᱠᱤᱫᱤᱧᱟ ᱡᱮ ᱱᱚᱢᱵᱚᱨ ᱮᱢᱚᱜ ᱛᱟᱢ ᱢᱮᱱ ᱠᱟᱛᱮ᱾ ᱟᱫᱚ ᱤᱧ ᱫᱚᱧ ᱵᱚᱛᱚᱨ ᱧᱚᱜ ᱮᱱᱟ, ᱢᱟᱱᱮ ᱪᱮᱫ ᱞᱟᱹᱜᱤᱫ ᱱᱚᱢᱵᱚᱨ ᱫᱚᱭ ᱠᱷᱚᱡᱚᱜ ᱠᱟᱱᱟ? ᱟᱪᱠᱟ ᱵᱟᱝ ᱧᱮᱞ ᱩᱨᱩᱢ ᱦᱚᱲ, ᱛᱤᱥ ᱦᱚᱸ ᱵᱟᱹᱧ ᱧᱮᱞ ᱵᱟᱲᱟ ᱠᱟᱫᱮ ᱥᱮ ᱵᱟᱝ ᱧᱟᱯᱟᱢ ᱦᱚᱲ, ᱟᱨ ᱱᱚᱢᱵᱚᱨᱮ ᱠᱷᱚᱡᱚᱜ ᱠᱟᱱᱟ᱾ ᱟᱨ ᱚᱱᱟ ᱤᱭᱟᱹᱛᱮ ᱤᱧ ᱫᱚ ᱵᱚᱛᱚᱨ ᱛᱮ ᱚᱱᱟ ᱯᱷᱮᱥᱵᱩᱠ ᱯᱨᱚᱯᱷᱟᱭᱤᱞ ᱨᱮ ᱱᱚᱢᱵᱚᱨ ᱳᱯᱮᱱ ᱜᱮ ᱛᱟᱦᱮᱸ ᱠᱟᱱ ᱛᱤᱧᱟᱹ, ᱢᱟᱱᱮ ᱯᱟᱵᱽᱞᱤᱠ ᱜᱮ ᱛᱟᱦᱮᱸ ᱠᱟᱱ ᱛᱤᱧᱟᱹ, ᱚᱱᱟ ᱫᱚ ᱢᱟᱱᱮᱧ ᱦᱟᱭᱤᱰ ᱠᱟᱫᱟ᱾ ᱯᱟᱥᱮᱡ ᱫᱚ ᱪᱮᱫ ᱠᱚ ᱠᱷᱟᱹᱛᱤᱨ ᱛᱮ ᱱᱚᱢᱵᱚᱨᱮ ᱠᱷᱚᱡᱚᱜ ᱠᱟᱱᱟ, ᱚᱸᱰᱮ ᱠᱷᱚᱡ ᱤᱫᱤ ᱫᱟᱲᱮᱭᱟᱜᱼᱟ ᱢᱮᱱ ᱠᱟᱛᱮ᱾ ᱟᱨ ᱩᱱᱤ ᱠᱚᱭ ᱠᱤᱫᱤᱧ ᱛᱟᱭᱱᱚᱢ ᱤᱧ ᱫᱚ ᱯᱷᱮᱥᱵᱩᱠ ᱨᱮ ᱚᱱᱟ ᱱᱚᱢᱵᱚᱨ ᱦᱚᱸᱧ ᱦᱟᱭᱤᱰ ᱠᱟᱫᱟ᱾ ᱤᱧᱟᱹᱜ ᱠᱟᱛᱷᱟ ᱞᱮᱠᱟᱛᱮ ᱡᱮ ᱜᱚᱜᱚ ᱦᱚᱲ ᱠᱚᱫᱚ ᱱᱚᱣᱟ ᱜᱮᱠᱚ ᱥᱮᱨᱮᱧ ᱠᱟᱫᱟ ᱡᱮ ᱥᱟᱱᱛᱟᱲ ᱥᱚᱢᱟᱡᱽ ᱨᱮᱱ ᱵᱚᱸᱜᱟ ᱫᱚᱠᱚ ᱡᱚᱡᱚᱢ ᱜᱮᱭᱟ, ᱢᱮᱱᱠᱷᱟᱱ ᱱᱚᱰᱮ ᱫᱚ ᱢᱤᱫ ᱠᱟᱛᱷᱟ ᱦᱚᱸ ᱵᱟᱵᱚᱱ ᱟᱸᱡᱚᱢ ᱞᱮᱫᱟ ᱡᱮ ᱥᱟᱱᱛᱟᱲ ᱥᱚᱢᱟᱡᱽ ᱨᱮᱱ ᱵᱚᱸᱜᱟ ᱠᱚ ᱡᱚᱡᱚᱢ ᱜᱮᱭᱟ ᱢᱮᱱ ᱠᱟᱛᱮ ᱠᱚ ᱥᱮᱨᱮᱧ ᱠᱮᱜᱼᱟ᱾ ᱥᱮ ᱚᱸᱰᱮ ᱱᱚᱣᱟ ᱦᱚᱸ ᱵᱟᱠᱚ ᱥᱮᱨᱮᱧ ᱠᱮᱜᱼᱟ ᱡᱮ ᱩᱱᱤᱭᱟᱜ ᱠᱟᱛᱷᱟ ᱞᱮᱠᱟ ᱡᱮ ᱩᱱᱤ ᱚᱠᱟᱴᱟᱜ ᱮ ᱢᱮᱱᱮᱫ ᱠᱟᱱ ᱥᱟᱱᱛᱟᱲ ᱥᱚᱢᱟᱡᱽ ᱨᱮᱱ ᱦᱚᱲ ᱨᱮᱱ, ᱥᱟᱱᱛᱟᱲ ᱥᱚᱢᱟᱡᱽ ᱥᱮ ᱥᱟᱱᱛᱟᱲ ᱠᱚᱨᱮᱱ ᱦᱚᱲ ᱨᱮᱱ ᱵᱚᱸᱜᱟ ᱫᱚᱠᱚ ᱡᱚᱡᱚᱢᱟ ᱢᱮᱱ ᱠᱟᱛᱮ ᱥᱮ ᱦᱚᱲ ᱠᱚ ᱡᱚᱢ ᱠᱚᱣᱟ ᱢᱮᱱ ᱠᱟᱛᱮ᱾ ᱢᱤᱫ ᱠᱟᱛᱷᱟ ᱚᱸᱰᱮ ᱚᱱᱟ ᱫᱚ ᱵᱟᱠᱚ ᱨᱚᱲ ᱠᱟᱜᱼᱟ᱾ ᱢᱮᱱᱠᱷᱟᱱ ᱩᱱᱤ ᱫᱚ, ᱩᱱᱤᱭᱟᱜ ᱠᱟᱛᱷᱟ ᱫᱚ ᱱᱚᱣᱟ ᱜᱮ ᱡᱮ ᱩᱱᱠᱩ ᱜᱚᱜᱚ ᱦᱚᱲ ᱠᱚᱫᱚ ᱱᱚᱣᱟ ᱠᱚ ᱥᱮᱨᱮᱧ ᱮᱫᱟ ᱡᱮ ᱥᱟᱱᱛᱟᱲ ᱥᱚᱢᱟᱡᱽ ᱨᱮᱱ ᱵᱚᱸᱜᱟ ᱫᱚᱠᱚ ᱡᱚᱡᱚᱢ ᱜᱮᱭᱟ ᱢᱮᱱ ᱠᱟᱛᱮ᱾ ᱢᱮᱱᱠᱷᱟᱱ ᱚᱱᱟ ᱫᱚ ᱯᱩᱨᱟᱹ ᱵᱷᱤᱰᱤᱭᱳ ᱵᱚᱱ ᱧᱮᱞ ᱠᱮᱫᱟ ᱚᱸᱰᱮ, ᱥᱮ ᱚᱱᱟ ᱠᱞᱤᱯ ᱵᱚᱱ ᱧᱮᱞ ᱠᱮᱫᱟ, ᱚᱸᱰᱮ ᱫᱚ ᱵᱟᱵᱚᱱ ᱧᱟᱢ ᱫᱟᱲᱮᱭᱟᱜ ᱠᱟᱱᱟ ᱡᱮ ᱚᱱᱟ ᱠᱟᱛᱷᱟ ᱠᱚ ᱢᱮᱱᱫᱟ ᱩᱱᱠᱩ ᱜᱚᱜᱚ ᱦᱚᱲ ᱥᱮ ᱚᱱᱟ ᱠᱟᱛᱷᱟ ᱠᱚ ᱥᱮᱨᱮᱧ ᱮᱫᱟ ᱢᱮᱱ ᱠᱟᱛᱮ ᱫᱚ᱾ ᱟᱨᱦᱚᱸ ᱢᱤᱫ ᱠᱟᱛᱷᱟ ᱵᱚᱱ ᱟᱸᱡᱚᱢ ᱛᱟᱭᱟ, ᱟᱭᱟᱜ ᱠᱟᱛᱷᱟ ᱪᱮᱫ ᱮ ᱢᱮᱱᱫᱟ᱾ ᱥᱟᱹᱨᱤᱜᱮ ᱟᱯᱮ ᱞᱮᱠᱟᱱ ᱵᱟᱨᱚ ᱵᱷᱟᱹᱛᱨᱤ ᱢᱟᱹᱭᱡᱩ ᱡᱩᱫᱤ ᱜᱤᱫᱽᱨᱟᱹ ᱡᱟᱶᱟᱭ ᱠᱚ ᱵᱟᱹᱜᱤ ᱠᱟᱛᱮ ᱛᱮᱨᱚ ᱵᱷᱟᱹᱛᱨᱤ ᱦᱮᱨᱮᱞ ᱴᱷᱮᱱ ᱯᱮ ᱡᱟᱶᱟᱭᱚᱜᱼᱟ, ᱮᱸᱰᱮᱠᱷᱟᱱ ᱪᱮᱫᱟᱜ ᱵᱚᱸᱜᱟ ᱵᱟᱭ ᱡᱚᱢ ᱢᱮᱭᱟ? ᱱᱚᱰᱮ ᱱᱚᱣᱟ ᱠᱟᱛᱷᱟᱭ ᱢᱮᱛᱟᱣ ᱠᱟᱱᱟ ᱡᱮ ᱚᱠᱚᱭ ᱩᱱᱠᱩ ᱜᱚᱜᱚ ᱦᱚᱲ ᱠᱚᱫᱚ ᱵᱟᱨᱚ ᱵᱷᱟᱛᱟᱨᱤᱭᱟᱹ ᱢᱮᱱ ᱠᱟᱛᱮ ᱢᱮᱛᱟᱣ ᱠᱟᱱᱟ᱾ ᱵᱟᱨᱚ ᱵᱷᱟᱛᱟᱨᱤᱭᱟᱹ ᱟᱭᱩ ᱦᱚᱲ ᱫᱚ ᱛᱮᱨᱚ ᱵᱷᱟᱛᱨᱤ ᱴᱷᱮᱱ ᱠᱚ ᱡᱟᱶᱟᱭ ᱞᱮᱱᱠᱷᱟᱱ ᱫᱚ ᱵᱚᱸᱜᱟ ᱫᱚᱭ ᱡᱚᱢ ᱢᱮ ᱜᱮᱭᱟ᱾ ᱛᱚ ᱱᱚᱰᱮ ᱟᱡ ᱫᱚ ᱪᱤᱞᱤ ᱵᱚᱸᱜᱟ ᱨᱮᱱᱟᱜ ᱠᱟᱛᱷᱟᱭ ᱨᱚᱲ ᱮᱫᱟ ᱛᱚᱵᱮ? ᱡᱩᱫᱤ ᱦᱮᱸ ᱵᱟᱨᱚ ᱵᱷᱟᱛᱟᱨᱤᱭᱟᱹ ᱠᱟᱱᱟ ᱠᱚ, ᱴᱷᱤᱠ ᱜᱮᱭᱟ, ᱩᱱᱠᱩ ᱟᱡ ᱮ ᱵᱟᱲᱟᱭᱟ, ᱯᱟᱥᱮᱡ ᱫᱚ ᱩᱨᱩᱢ ᱠᱟᱜ ᱠᱚᱣᱟᱭ, ᱚᱱᱟ ᱛᱮᱜᱮ ᱢᱮᱱ ᱫᱟᱲᱮᱭᱟᱜ ᱠᱟᱱᱟ ᱵᱟᱨᱚ ᱵᱷᱟᱛᱟᱨᱤᱭᱟᱹ ᱠᱚ᱾ ᱢᱮᱱᱠᱷᱟᱱ ᱩᱱᱠᱩ ᱵᱟᱨᱚ ᱵᱷᱟᱛᱟᱨᱤᱭᱟᱹ ᱡᱮ ᱛᱮᱨᱚ ᱵᱷᱟᱛᱨᱤ ᱴᱷᱮᱱ ᱠᱚ ᱡᱟᱶᱟᱭ ᱞᱮᱱᱠᱷᱟᱱ ᱩᱱᱠᱩ ᱫᱚᱠᱚ ᱡᱚᱢ ᱦᱚᱪᱚᱜᱼᱟ, ᱛᱚ ᱪᱤᱞᱤ ᱵᱚᱸᱜᱟ ᱴᱷᱮᱱ ᱠᱚ ᱡᱚᱢ ᱦᱚᱪᱚᱜᱼᱟ? ᱚᱱᱟ ᱢᱟᱥᱮ ᱟᱢ ᱞᱟᱹᱭ ᱢᱮ᱾ ᱢᱟᱥᱮ ᱵᱚᱱ ᱵᱩᱡᱷᱟᱹᱣᱟ ᱱᱩᱭᱟᱜ ᱠᱟᱛᱷᱟ ᱞᱮᱠᱟᱛᱮ᱾ ᱟᱡ ᱢᱟᱭ ᱢᱮᱱᱮᱫ ᱠᱟᱱ ᱚᱸᱰᱮ ᱵᱚᱸᱜᱟ ᱫᱚ, ᱟᱭᱟᱜ ᱢᱮᱱ ᱞᱮᱠᱟᱛᱮ ᱵᱚᱸᱜᱟ ᱫᱚ ᱵᱟᱠᱚ ᱡᱚᱡᱚᱢᱟ, ᱢᱮᱱᱠᱷᱟᱱ ᱚᱸᱰᱮ ᱫᱚ ᱪᱤᱞᱤ ᱵᱚᱸᱜᱟᱣᱟᱜ ᱠᱟᱛᱷᱟᱭ ᱨᱚᱲ ᱮᱫᱟ ᱡᱮ ᱩᱱᱠᱩ ᱵᱟᱨᱚ ᱵᱷᱟᱛᱟᱨᱤ ᱟᱭᱳ ᱦᱚᱲ ᱫᱚᱠᱚ ᱡᱚᱢ ᱦᱚᱪᱚᱜᱼᱟ ᱛᱮᱨᱚ ᱵᱷᱟᱛᱟᱨᱤ ᱴᱷᱮᱱ ᱠᱚ ᱡᱟᱶᱟᱭ ᱞᱮᱱᱠᱷᱟᱡ ᱥᱮᱠᱚ ᱪᱟᱞᱟᱣ ᱞᱮᱱᱠᱷᱟᱡ ᱫᱚ᱾ ᱤᱧ ᱥᱮᱫ ᱠᱷᱚᱱ ᱱᱤᱭᱟᱹ ᱜᱮ ᱱᱮᱦᱚᱨ ᱵᱚᱭᱦᱟ ᱟᱢ ᱴᱷᱮᱡ, ᱡᱩᱫᱤ ᱟᱢ ᱱᱚᱣᱟ ᱵᱷᱤᱰᱤᱭᱳᱢ ᱧᱮᱞᱮᱫ ᱠᱟᱱ ᱠᱷᱟᱡ, ᱫᱟᱭᱟ ᱠᱟᱛᱮ ᱱᱚᱣᱟ ᱨᱮᱱᱟᱜ ᱯᱷᱩᱞ ᱵᱷᱤᱰᱤᱭᱳ ᱧᱮᱞ ᱦᱚᱪᱚ ᱵᱚᱱ ᱢᱮ ᱛᱟᱵᱚᱱ, ᱡᱟᱛᱮ ᱵᱚᱱ ᱧᱮᱞ ᱫᱟᱲᱮᱭᱟᱜᱼᱟ, ᱵᱚᱱ ᱵᱩᱡᱷᱟᱹᱣ ᱫᱟᱲᱮᱭᱟᱜᱼᱟ ᱥᱟᱹᱨᱤ ᱜᱮ ᱩᱱᱠᱩ ᱠᱚ ᱨᱚᱲ ᱦᱚᱪᱚ ᱟᱠᱟᱫᱼᱟ ᱡᱮ ᱥᱟᱱᱛᱟᱞ ᱥᱚᱢᱟᱡᱽ ᱨᱮᱱ ᱵᱚᱸᱜᱟ ᱥᱮ ᱥᱟᱱᱛᱟᱞ ᱡᱟᱹᱛᱤ ᱨᱮᱱ ᱥᱮ ᱟᱵᱚ ᱥᱟᱱᱛᱟᱞ ᱠᱚᱨᱮᱱ ᱵᱚᱸᱜᱟ ᱫᱚᱠᱚ ᱡᱚᱡᱚᱢ ᱜᱮᱭᱟ ᱢᱮᱱ ᱠᱟᱛᱮ ᱚᱱᱟ ᱠᱚ ᱥᱮᱨᱮᱧ ᱦᱚᱪᱚ ᱟᱠᱟᱫᱼᱟ, ᱥᱮ ᱱᱚᱣᱟ ᱫᱚ ᱟᱢᱟᱜ ᱠᱟᱛᱷᱟ ᱛᱮᱢ ᱵᱮᱱᱟᱣ ᱟᱠᱟᱫᱼᱟ ᱡᱟᱛᱮ ᱯᱷᱟᱭᱞᱟᱣ ᱞᱟᱹᱜᱤᱫ, ᱮᱠᱫᱚᱢ ᱢᱟᱱᱮ ᱵᱷᱟᱹᱣ ᱞᱟᱹᱜᱤᱫ᱾ ᱪᱮᱫᱟᱜ ᱮᱱᱛᱮ ᱱᱮᱛᱟᱨ ᱠᱟᱛᱮ ᱡᱩᱜᱽ ᱨᱮ ᱱᱟᱥᱮᱱᱟᱜ ᱠᱟᱹᱴᱤᱡ ᱠᱟᱹᱴᱤᱡ ᱠᱟᱛᱷᱟ ᱛᱮ ᱟᱹᱰᱤ ᱢᱟᱨᱟᱝ ᱦᱩᱭᱩᱜ ᱠᱟᱱᱟ᱾ ᱯᱟᱥᱮᱡ ᱫᱚ ᱚᱱᱟ ᱜᱮᱢ ᱜᱚᱴᱟᱣ ᱠᱟᱜ, ᱯᱟᱥᱮᱡ ᱫᱚ ᱵᱷᱟᱭᱨᱟᱞᱚᱜ ᱥᱟᱱᱟᱭᱮᱫ ᱢᱮ ᱚᱱᱟ ᱵᱷᱤᱰᱤᱭᱳ ᱥᱮᱫ ᱛᱮ᱾ ᱟᱫᱚ ᱚᱱᱟ ᱤᱭᱟᱹ ᱛᱮᱜᱤᱧ ᱢᱮᱱᱫᱟ, ᱡᱩᱫᱤ ᱯᱩᱨᱟᱹ ᱵᱷᱤᱰᱤᱭᱳ ᱢᱮᱱᱟᱜ ᱠᱷᱟᱱ ᱫᱟᱭᱟ ᱠᱟᱛᱮᱢ ᱟᱯᱞᱳᱰᱟ ᱥᱮᱢ ᱧᱮᱞ ᱦᱚᱪᱚ ᱵᱚᱱᱟ, ᱡᱟᱛᱮ ᱵᱚᱱ ᱵᱩᱡᱷᱟᱹᱣ ᱫᱟᱲᱮᱭᱟᱜ, ᱡᱟᱛᱮ ᱵᱚᱱ ᱵᱩᱡᱷᱟᱹᱣ ᱫᱟᱲᱮᱭᱟᱜ ᱡᱮ ᱥᱟᱹᱨᱤ ᱜᱮ ᱩᱱᱠᱩ ᱫᱚ ᱪᱤᱠᱟᱹ ᱥᱟᱱᱛᱟᱞ ᱥᱚᱢᱟᱡᱽ ᱨᱮᱱ ᱵᱚᱸᱜᱟ ᱥᱮ ᱟᱵᱚ ᱥᱟᱱᱛᱟᱞ ᱠᱚᱨᱮᱱ ᱵᱚᱸᱜᱟ ᱠᱚ ᱚᱯᱚᱢᱟᱱ ᱠᱟᱜ ᱠᱚᱣᱟ, ᱥᱮ ᱟᱵᱚ ᱥᱟᱱᱛᱟᱞ ᱠᱚᱨᱮᱱ ᱵᱚᱸᱜᱟ ᱵᱟᱵᱚᱫ ᱨᱮᱠᱚ ᱨᱚᱲ ᱠᱟᱜᱼᱟ, ᱡᱚᱡᱚᱢ ᱜᱮᱭᱟ ᱠᱚ ᱢᱮᱱ ᱠᱟᱛᱮ ᱫᱚ᱾ ᱟᱨ ᱢᱤᱫᱴᱮᱡ ᱟᱢ ᱞᱟᱹᱜᱤᱫ ᱱᱚᱣᱟ ᱜᱮ ᱯᱨᱚᱥᱱᱚ, ᱚᱠᱟᱴᱟᱜ ᱟᱢᱮᱢ ᱢᱮᱱ ᱠᱮᱫ ᱩᱱᱠᱩ ᱵᱟᱨᱚ ᱵᱷᱟᱛᱟᱨᱤᱭᱟᱹ ᱟᱭᱳ ᱦᱚᱲ ᱛᱮᱨᱚ ᱵᱷᱟᱛᱟᱨᱤᱭᱟᱹ ᱴᱷᱮᱱ ᱠᱚ ᱡᱟᱶᱟᱭ ᱞᱮᱱᱠᱷᱟᱡ ᱛᱚ ᱩᱱᱠᱩ ᱫᱚᱠᱚ ᱡᱚᱢ ᱦᱚᱪᱚᱜ ᱜᱮᱭᱟ ᱥᱮ ᱵᱚᱸᱜᱟ ᱫᱚ ᱡᱚᱡᱚᱢ ᱜᱮᱭᱟ ᱠᱚ᱾ ᱛᱚ ᱚᱱᱟ ᱫᱚ ᱟᱢ ᱚᱠᱚᱭᱴᱟᱜ ᱵᱚᱸᱜᱟᱣᱟᱜ ᱠᱟᱛᱷᱟᱢ ᱨᱚᱲ ᱠᱮᱫᱟ ᱥᱮ ᱚᱠᱚᱭ ᱠᱚ ᱵᱚᱸᱜᱟ ᱫᱚᱠᱚ ᱡᱚᱡᱚᱢᱟ? ᱛᱚ ᱚᱱᱟ ᱫᱚ ᱟᱢ ᱫᱚ ᱪᱤᱞᱤ ᱵᱚᱸᱜᱟᱣᱟᱜ ᱠᱟᱛᱷᱟᱢ ᱨᱚᱲ ᱠᱮᱫᱟ? ᱩᱱᱠᱩ ᱵᱟᱨᱚ ᱵᱷᱟᱛᱟᱨᱤᱭᱟᱹ ᱫᱚ ᱪᱤᱞᱤ ᱵᱚᱸᱜᱟ ᱴᱷᱮᱱ ᱠᱚ ᱡᱚᱢ ᱦᱚᱪᱚᱜᱼᱟ ᱡᱩᱫᱤ ᱩᱱᱠᱩ ᱛᱮᱨᱚ ᱵᱷᱟᱛᱟᱨᱤᱭᱟᱹ ᱴᱷᱮᱱ ᱠᱚ ᱡᱟᱶᱟᱭ ᱞᱮᱱᱠᱷᱟᱡ? ᱛᱚ ᱱᱚᱣᱟ ᱠᱟᱛᱷᱟ ᱦᱚᱸ ᱟᱢ ᱡᱟᱹᱨᱩᱲᱮᱢ ᱞᱟᱹᱭ ᱟᱵᱚᱱᱟ᱾ ᱫᱟᱨᱟᱭ ᱟᱨ ᱢᱤᱫᱴᱮᱡ ᱵᱷᱤᱰᱤᱭᱳ ᱡᱟᱹᱨᱩᱲ ᱟᱹᱜᱩᱭ ᱢᱮ, ᱡᱟᱛᱮ ᱚᱱᱟ ᱥᱮᱫ ᱵᱚᱱ ᱵᱩᱡᱷᱟᱹᱣ ᱫᱟᱲᱮᱭᱟᱜ᱾ ᱢᱮᱱ ᱟᱥᱚᱞ ᱠᱟᱛᱷᱟ ᱫᱚ ᱱᱚᱣᱟ ᱜᱮ, ᱚᱱᱟ ᱨᱮᱱᱟᱜ ᱯᱩᱨᱟᱹ ᱠᱞᱤᱯ ᱟᱹᱜᱩᱭ ᱢᱮ, ᱡᱟᱛᱮ ᱚᱸᱰᱮ ᱵᱚᱱ ᱧᱮᱞ ᱫᱟᱲᱮᱭᱟᱜ ᱪᱮᱫ ᱥᱟᱹᱨᱤ ᱜᱮ ᱩᱱᱠᱩ ᱠᱚ ᱨᱚᱲ ᱦᱚᱪᱚ ᱟᱠᱟᱫᱼᱟ ᱡᱮ ᱥᱟᱱᱛᱟᱲ ᱠᱚᱨᱮᱱ ᱵᱚᱸᱜᱟ ᱫᱚᱠᱚ ᱡᱚᱡᱚᱢᱟ᱾ ᱟᱨ ᱫᱚᱥᱟᱨᱟᱜ ᱱᱚᱣᱟ ᱜᱮ, ᱡᱩᱫᱤ ᱟᱢᱮᱢ ᱢᱮᱱ ᱠᱮᱫᱟ ᱚᱠᱟᱴᱟᱜ ᱫᱚ ᱩᱱᱠᱩ ᱵᱟᱨᱚ ᱵᱷᱟᱛᱟᱨᱤᱭᱟᱹ ᱠᱟᱱᱟ ᱠᱚ, ᱟᱨ ᱵᱟᱨᱚ ᱵᱷᱟᱛᱟᱨᱤᱭᱟᱹ ᱛᱮᱨᱚ ᱵᱷᱟᱛᱟᱨᱤᱭᱟᱹ ᱴᱷᱮᱱ ᱠᱚ ᱡᱟᱶᱟᱭ ᱞᱮᱱᱠᱷᱟᱱ ᱩᱱᱠᱩ ᱫᱚᱠᱚ ᱡᱚᱢ ᱦᱚᱪᱚᱜᱼᱟ, ᱛᱚ ᱪᱤᱞᱤ ᱵᱚᱸᱜᱟ ᱴᱷᱮᱱ ᱠᱚ ᱡᱚᱢ ᱦᱚᱪᱚᱜᱼᱟ ᱚᱱᱟ ᱦᱚᱸ ᱟᱢ ᱡᱟᱹᱨᱩᱲᱮᱢ ᱞᱟᱹᱭᱟ᱾ ᱟᱨ ᱦᱮᱸ, ᱤᱧᱟᱹᱜ ᱢᱮᱱ ᱞᱮᱠᱟᱛᱮ ᱚᱠᱟᱴᱟᱜ ᱫᱚ ᱟᱢᱮᱢ ᱨᱚᱲᱮᱫ ᱠᱟᱱ ᱵᱟᱨᱚ ᱵᱷᱟᱛᱟᱨᱤᱭᱟᱹ ᱛᱮᱨᱚ ᱵᱷᱟᱛᱟᱨᱤᱭᱟᱹ, ᱱᱚᱣᱟ ᱫᱚ ᱵᱟᱝ ᱢᱚᱡᱟ᱾ ᱛᱤᱥ ᱜᱟᱱᱮᱢ ᱧᱮᱞ ᱠᱟᱜ ᱠᱚᱣᱟ ᱥᱮ ᱛᱤᱥ ᱜᱟᱱᱮᱢ ᱵᱟᱰᱟᱭᱟ ᱩᱱᱠᱩ ᱫᱚᱠᱚ ᱵᱟᱨᱚ ᱵᱷᱟᱛᱟᱨᱤᱭᱟᱹ ᱠᱟᱱᱟ ᱥᱮ ᱠᱚ ᱛᱮᱨᱚ ᱵᱷᱟᱛᱟᱨᱤᱭᱟᱹ ᱠᱟᱱᱟ? ᱮᱴᱟᱜ ᱦᱚᱲ ᱨᱮᱱ ᱜᱚᱜᱚ ᱦᱚᱲ, ᱮᱴᱟᱜ ᱦᱚᱲ ᱨᱮᱱ ᱢᱤᱥᱨᱟ ᱠᱚ ᱦᱩᱭ ᱫᱟᱲᱮᱭᱟᱜᱼᱟ ᱥᱮ ᱮᱴᱟᱜ ᱦᱚᱲ ᱨᱮᱱ ᱡᱩᱨᱤ ᱠᱚ ᱦᱩᱭ ᱫᱟᱲᱮᱭᱟᱜᱼᱟ, ᱩᱱᱠᱩ ᱟᱢᱮᱢ ᱢᱮᱛᱟ ᱠᱚ ᱠᱟᱱᱟ ᱵᱟᱨᱚ ᱵᱷᱟᱛᱟᱨᱤᱭᱟᱹ ᱥᱮ ᱛᱮᱨᱚ ᱵᱷᱟᱛᱟᱨᱤᱭᱟᱹ, ᱛᱤᱥ ᱜᱟᱱᱮᱢ ᱧᱮᱞ ᱠᱟᱜ ᱠᱚᱣᱟ ᱩᱱᱠᱩ ᱵᱟᱨᱚ ᱵᱷᱟᱛᱟᱨᱤᱭᱟᱹ? ᱛᱚ ᱴᱷᱤᱠ ᱜᱮᱭᱟ, ᱵᱟᱹᱲᱛᱤ ᱵᱟᱹᱧ ᱨᱚᱲ ᱮᱫᱟ᱾ ᱟᱢ ᱡᱩᱫᱤ ᱱᱚᱣᱟ ᱵᱷᱤᱰᱤᱭᱳᱢ ᱧᱮᱞᱮᱫ ᱠᱟᱱ, ᱫᱟᱭᱟ ᱠᱟᱛᱮ ᱟᱢ ᱱᱚᱣᱟ ᱛᱟᱭᱱᱚᱢ ᱵᱷᱤᱰᱤᱭᱳ, ᱱᱚᱣᱟ ᱧᱮᱞ ᱛᱟᱭᱱᱚᱢ ᱫᱟᱭᱟ ᱠᱟᱛᱮ ᱚᱠᱟᱴᱟᱜ ᱫᱚᱧ ᱢᱮᱱ ᱠᱮᱫ ᱚᱱᱟ ᱵᱷᱤᱰᱤᱭᱳ ᱠᱞᱤᱯ, ᱯᱩᱨᱟᱹ ᱠᱞᱤᱯ ᱮᱢ ᱟᱹᱜᱩᱭᱟ᱾ ᱟᱨ ᱚᱠᱟ ᱠᱚ ᱠᱩᱠᱞᱤᱧ ᱫᱚᱦᱚ ᱠᱮᱫ, ᱚᱱᱟ ᱠᱩᱠᱞᱤ ᱨᱮᱱᱟᱜ ᱮᱱᱥᱟᱨ ᱡᱟᱹᱨᱩᱲᱮᱢ ᱮᱢᱟ᱾ ᱥᱮ ᱛᱤᱱᱟᱹᱜ ᱯᱮ ᱧᱮᱞᱮᱫ ᱠᱟᱱ, ᱟᱯᱮ ᱦᱚᱸ ᱡᱟᱹᱨᱩᱲ ᱱᱚᱣᱟ ᱵᱷᱤᱰᱤᱭᱳ ᱯᱮ ᱥᱮᱭᱟᱨᱟ, ᱡᱟᱛᱮ ᱚᱱᱠᱟᱛᱮ ᱩᱱᱤ ᱵᱚᱭᱦᱟᱭ ᱛᱤᱭᱟᱹᱜ ᱥᱮ ᱧᱮᱞ, ᱟᱨ ᱚᱱᱠᱟᱛᱮ ᱧᱮᱞ ᱥᱮᱫ ᱛᱮ ᱚᱱᱟ ᱯᱩᱨᱟᱹ ᱠᱞᱤᱯ ᱮ ᱟᱹᱜᱩᱭᱟ᱾ ᱟᱨ ᱚᱱᱠᱟ ᱥᱮᱫ ᱛᱮ ᱛᱤᱱᱨᱮ ᱟᱹᱜᱩᱭᱟ, ᱚᱸᱰᱮ ᱵᱚᱱ ᱧᱮᱞ ᱞᱮᱠᱷᱟᱡ ᱡᱮ ᱥᱟᱹᱨᱤᱜᱮ ᱥᱟᱱᱛᱟᱞ ᱠᱚᱨᱮᱱ ᱵᱚᱸᱜᱟ ᱥᱮ ᱟᱵᱚ ᱥᱟᱱᱛᱟᱞ ᱥᱚᱢᱟᱡᱽ ᱨᱮᱱ ᱵᱚᱸᱜᱟ ᱠᱚᱫᱚ ᱠᱚ ᱡᱚᱡᱚᱢᱟ, ᱚᱱᱟ ᱵᱚᱱ ᱧᱮᱞ ᱞᱮᱠᱷᱟᱡ, ᱛᱚ ᱚᱱᱟ ᱛᱟᱭᱱᱚᱢ ᱟᱵᱚ ᱵᱚᱱ ᱜᱟᱞᱢᱟᱨᱟᱣ ᱫᱟᱲᱮᱭᱟᱜᱼᱟ᱾ ᱢᱮᱱᱠᱷᱟᱱ ᱚᱸᱰᱮ ᱯᱩᱨᱟᱹ ᱠᱞᱤᱯ ᱵᱟᱵᱚᱱ ᱧᱟᱢ ᱫᱟᱲᱮᱭᱟᱫᱟ, ᱡᱟᱥᱴ ᱚᱸᱰᱮ ᱠᱚ ᱥᱮᱨᱮᱧ ᱠᱮᱫᱟ ᱛᱷᱚᱲᱟ ᱠᱷᱟᱴᱚ ᱞᱟᱭᱤᱱ, ᱟᱨ ᱚᱱᱟ ᱨᱮᱜᱮ ᱩᱱᱤ ᱫᱚ ᱮᱠᱥᱯᱞᱮᱱ ᱠᱮᱫᱟᱭ ᱡᱮ ᱥᱟᱱᱛᱟᱲ ᱠᱚᱨᱮᱱ ᱵᱚᱸᱜᱟ ᱫᱚᱠᱚ ᱡᱚᱡᱚᱢ ᱜᱮᱭᱟ ᱢᱮᱱ ᱠᱟᱛᱮ ᱱᱩᱠᱩ ᱜᱚᱜᱚ ᱦᱚᱲ ᱫᱚᱠᱚ ᱢᱮᱱ ᱦᱚᱪᱚᱭᱮᱫᱟ᱾ ᱚᱱᱟ ᱤᱭᱟᱹᱛᱮ ᱴᱷᱤᱠ ᱜᱮᱭᱟ, ᱛᱤᱱᱟᱹᱜ ᱯᱮ ᱫᱟᱲᱮᱭᱟᱜᱼᱟ ᱩᱱᱟᱹᱜ ᱥᱮᱭᱟᱨ ᱛᱟᱵᱚᱱ ᱯᱮ᱾ ᱢᱟ ᱮᱱᱠᱷᱟᱱ ᱱᱚᱣᱟ ᱵᱷᱤᱰᱤᱭᱳ ᱱᱚᱰᱮ ᱜᱮ ᱢᱩᱪᱟᱹᱫ ᱮᱫᱟ᱾ ᱥᱟᱱᱟᱢ ᱠᱚ ᱡᱚᱦᱟᱨ ᱜᱮ᱾ ᱟᱨ ᱱᱚᱣᱟ ᱵᱷᱤᱰᱤᱭᱳ ᱧᱮᱞ ᱠᱟᱛᱮ ᱪᱮᱫ ᱮᱢ ᱵᱩᱡᱷᱟᱹᱣ ᱠᱮᱫᱟ? ᱟᱢᱟᱜ ᱨᱟᱭ ᱥᱮ ᱟᱢᱟᱜ ᱠᱚᱢᱮᱱᱴ ᱱᱚᱣᱟ ᱵᱷᱤᱰᱤᱭᱳ ᱨᱮᱱᱟᱜ ᱠᱚᱢᱮᱱᱴ ᱵᱚᱠᱥ ᱨᱮ ᱠᱚᱢᱮᱱᱴ ᱦᱚᱴᱚ ᱠᱟᱛᱮᱢ ᱵᱟᱲᱟᱭ ᱦᱚᱪᱚ ᱫᱟᱲᱮᱭᱟᱹᱧᱟ᱾